ᱥᱟᱱᱟᱢ ᱠᱚ ᱡᱚᱦᱟᱨ᱾ ᱩᱱᱠᱤᱱ ᱛᱮᱦᱮᱧ ᱟᱵᱚ ᱠᱚ ᱛᱟᱞᱟᱨᱮ ᱟᱹᱰᱤ ᱫᱟᱢᱟᱱ ᱠᱟᱛᱷᱟ, ᱟᱵᱚ ᱥᱟᱶᱛᱟ ᱨᱮᱱᱟᱜ ᱵᱟᱲᱟᱭ ᱡᱚᱝ ᱠᱟᱛᱷᱟ ᱠᱤᱱ ᱟᱸᱡᱚᱢ ᱟᱵᱚᱱᱟ᱾ ᱩᱱᱠᱤᱱ ᱫᱚ ᱢᱤᱫ ᱵᱤᱱᱛᱤ ᱵᱟᱰᱚᱦᱤ, ᱟᱵᱚ ᱮᱱᱮᱡ ᱨᱩᱥᱤᱠᱟ ᱠᱟᱱᱟ ᱠᱤᱱ᱾ ᱩᱱᱠᱤᱱ ᱫᱚ ᱡᱟᱦᱟᱸᱭ ᱫᱚᱠᱤᱱ ᱵᱟᱝ ᱠᱟᱱᱟ, ᱩᱱᱠᱤᱱᱟᱜ ᱧᱩᱛᱩᱢ ᱫᱚ ᱦᱩᱭᱩᱜ ᱠᱟᱱᱟ ᱵᱷᱤᱢᱚᱪᱚᱨᱚᱱ ᱠᱤᱥᱠᱩ ᱜᱚᱢᱠᱮ ᱛᱤᱠᱤᱱ᱾ ᱫᱮᱞᱟ ᱵᱚᱱ ᱛᱚᱵᱮ ᱩᱱᱠᱤᱱ ᱱᱤᱛᱚᱜ ᱟᱸᱡᱚᱢᱟ᱾ ᱛᱮᱦᱮᱧᱟᱜ ᱜᱟᱞᱚᱪ ᱫᱚ ᱦᱩᱭᱩᱜ ᱠᱟᱱᱟ, ᱢᱤᱫ ᱦᱚᱲ ᱯᱚᱨ, 5 ᱢᱤᱱᱤᱴ ᱯᱚᱨ᱾ ᱢᱤᱫ ᱦᱚᱲ ᱜᱚᱡ ᱜᱩᱨᱮᱱ ᱩᱱᱤ ᱢᱚᱥᱟᱬᱤ ᱛᱮ ᱤᱫᱤ ᱠᱟᱛᱮ ᱨᱟᱯᱟᱜ, ᱢᱤᱫᱴᱤᱡ ᱦᱮᱲᱟᱜ ᱥᱤᱢ ᱞᱮ ᱵᱩᱥᱟᱹᱜ ᱪᱮᱫᱟᱜ ᱵᱚᱱ ᱠᱟᱱᱴᱟ ᱞᱟᱴᱷᱟᱭᱮ ᱠᱟᱱᱟ ᱩᱱᱤ ᱫᱚᱦᱚᱱ ᱥᱟᱶᱛᱮ, ᱚᱱᱟ ᱵᱟᱵᱚᱫ ᱛᱮᱠᱤᱱ ᱞᱟᱹᱭᱟ ᱜᱚᱢᱠᱮ ᱛᱤᱠᱤᱱ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱪᱪᱷᱟ, ᱢᱟᱥᱮ ᱞᱟᱹᱭ ᱛᱟᱵᱚᱱ ᱵᱤᱱ, ᱟᱵᱚ ᱥᱟᱶᱛᱟ ᱨᱮ, ᱟᱵᱚ ᱱᱚᱣᱟ ᱠᱷᱮᱨᱣᱟᱲ ᱥᱟᱶᱛᱟ ᱨᱮ ᱢᱤᱫ ᱢᱟᱹᱱᱢᱤ ᱜᱚᱡ ᱜᱩᱨ ᱞᱮᱱᱠᱷᱟᱱᱮ, ᱩᱱᱤ ᱫᱚᱦᱚᱱᱮ ᱚᱠᱛᱚ ᱨᱮ ᱪᱮᱫᱟᱜ ᱟᱡ ᱥᱟᱶᱛᱮ ᱟᱨᱦᱚᱸ ᱢᱤᱫᱴᱟᱝ ᱡᱤᱣᱤ ᱵᱚ ᱦᱚᱛᱭᱟᱭᱮᱜᱼᱟ, ᱡᱤᱵᱚᱱ ᱵᱚᱱ ᱦᱚᱛᱭᱟᱭᱮᱜᱼᱟ, ᱢᱮᱱᱫᱚ ᱥᱤᱢ ᱵᱩᱥᱟᱹᱜ ᱢᱤᱫᱴᱤᱡ ᱵᱚᱱ ᱯᱟᱹᱴᱤ ᱞᱟᱴᱷᱟᱭᱮ ᱠᱟᱱᱟ, ᱚᱱᱟ ᱵᱟᱵᱚᱫ ᱛᱮ᱾ ᱦᱳᱭ, ᱞᱟᱹᱭ ᱱᱟᱦᱟᱜ ᱵᱟᱹᱵᱩ, ᱟᱫᱚ ᱩᱱᱤ ᱫᱚ ᱟᱡᱤᱡ ᱥᱤᱢ ᱠᱟᱱ ᱤᱫᱤ ᱠᱟᱛᱮ ᱜᱮ ᱟᱡᱤᱡ ᱥᱤᱢ ᱫᱚᱵᱚᱱ ᱮᱢᱟᱭ ᱠᱟᱱᱟ᱾ ᱟᱵᱚ ᱫᱚ ᱡᱮᱛᱮ ᱜᱮ ᱱᱤᱛᱚᱜ ᱠᱳᱴᱤ ᱠᱳᱴᱤ ᱦᱟᱡᱟᱨ ᱦᱟᱡᱟᱨ ᱵᱚᱱ ᱟᱹᱥᱩᱞ ᱟᱠᱟᱫ ᱠᱚ ᱨᱮᱦᱚᱸ, ᱡᱚᱛᱚ ᱦᱚᱲ ᱨᱮᱱ ᱜᱮ ᱢᱤᱢᱤᱫᱴᱟᱝ ᱥᱤᱢ ᱫᱚ ᱢᱮᱱᱟᱜ ᱠᱚ ᱛᱟᱵᱚᱱᱟ᱾ ᱩᱱᱤ ᱮᱱᱟᱝ ᱡᱮᱛᱮ ᱵᱮᱲᱮ ᱥᱤᱢ ᱵᱚᱱ, ᱟᱵᱚ ᱚᱛ ᱡᱚᱱᱚᱢ ᱫᱷᱩᱲᱤ ᱡᱚᱱᱚᱢ ᱨᱮ ᱥᱤᱢ ᱟᱭᱳᱭ ᱮᱢᱟᱵᱚᱱ ᱠᱟᱱ ᱫᱚ, ᱚᱠᱚᱭ ᱟᱭᱳ ᱱᱟᱦᱟᱜ ᱥᱤᱢ ᱪᱮᱛᱟᱱ ᱨᱮ ᱥᱤᱢ ᱫᱚ ᱛᱩᱠᱟᱹ ᱠᱟᱛᱮ ᱠᱚ ᱛᱟᱦᱮᱸ ᱠᱟᱱᱟ, ᱚᱸᱰᱮ ᱜᱮ ᱦᱚᱯᱚᱱ ᱞᱮᱱᱟ ᱠᱚ᱾ ᱥᱮ ᱦᱚᱯᱚᱱ ᱚᱱᱠᱟᱛᱮ ᱟᱠᱚ ᱫᱚᱠᱚ ᱪᱟᱞᱟᱣ ᱞᱮᱱᱟ, ᱠᱷᱟᱴᱚ ᱢᱚᱪᱟ ᱛᱮᱜᱮᱧ ᱞᱟᱹᱭᱮᱜᱼᱟ ᱱᱟᱦᱟᱜ, ᱵᱤᱨ ᱨᱩᱣᱟᱹᱲ ᱡᱚᱠᱷᱟᱜ ᱠᱚ ᱧᱮᱞ ᱠᱮᱫ, ᱟᱫᱚ ᱚᱱᱟ ᱠᱷᱚᱱ ᱯᱷᱩᱨ ᱯᱷᱩᱨ ᱠᱚ ᱩᱰᱟᱹᱣ᱾ ᱡᱮᱛᱮ ᱵᱮᱲᱮ ᱠᱚ ᱢᱮᱱᱟ, "ᱮ ᱵᱟᱹᱵᱩ, ᱡᱟᱦᱟᱸ ᱜᱮ ᱵᱚ ᱞᱟᱫ ᱡᱚᱝᱟ, ᱪᱟᱞᱟᱣ ᱠᱟᱛᱮ ᱱᱩᱠᱩ ᱪᱮᱬᱮ᱾" ᱟᱫᱚ ᱢᱤᱫᱴᱟᱝ ᱜᱤᱫᱽᱨᱟᱹ ᱱᱟᱦᱟᱜ ᱠᱚ, ᱩᱱᱠᱩ ᱱᱟᱦᱟᱜ ᱥᱟᱵ ᱫᱮᱡ ᱦᱚᱪᱚ, ᱫᱮᱡ ᱥᱮᱴᱮᱨ ᱵᱟᱲᱟᱜ ᱛᱮᱜᱮ ᱩᱰᱟᱹᱣ ᱪᱟᱵᱟᱭᱮᱱ ᱠᱷᱟᱱ ᱠᱚ ᱩᱭᱩᱝ ᱞᱮᱫ ᱫᱚ, ᱩᱱᱠᱩ ᱠᱚ ᱢᱮᱱᱟ, "ᱵᱟᱹᱵᱩ, ᱩᱰᱟᱹᱣ ᱪᱟᱵᱟ ᱦᱚᱪᱚ ᱠᱮᱫ ᱠᱚᱫᱚ᱾" ᱩᱭᱩᱝ ᱞᱮᱫᱼᱟ ᱫᱚ ᱟᱨᱦᱚᱸ ᱞᱟᱯᱟ ᱞᱩᱯᱩ ᱠᱚ ᱢᱮᱱᱟᱜ ᱠᱚᱜᱮᱭᱟ᱾ ᱩᱱᱠᱩ ᱥᱟᱛᱴᱤ ᱠᱚ ᱩᱰᱟᱹᱣᱮᱱ ᱫᱚ, ᱩᱱᱠᱩ ᱫᱚᱠᱚ ᱧᱩᱢ ᱠᱮᱫ ᱠᱚᱣᱟᱭ ᱩᱱᱤ ᱵᱩᱲᱦᱤ᱾ ᱚ, ᱩᱱᱠᱩ ᱫᱚᱠᱚ ᱪᱟᱞᱟᱣᱮᱱ ᱠᱷᱟᱱ ᱫᱚ ᱵᱟᱹᱵᱩ ᱫᱚ ᱡᱤᱦᱩ᱾ ᱚᱱᱟᱛᱮ ᱡᱤᱦᱩ ᱪᱮᱬᱮ, ᱩᱱᱠᱩ ᱫᱚ ᱡᱤᱦᱩ ᱪᱮᱬᱮ ᱧᱩᱢ ᱠᱮᱫ ᱠᱚᱣᱟᱭ, ᱜᱚᱴ ᱜᱚᱴ, ᱚᱱᱟᱛᱮ ᱡᱤᱦᱩ ᱱᱤᱛ ᱨᱮᱦᱚᱸ ᱢᱮᱱᱟᱜ ᱠᱚᱣᱟ᱾ ᱫᱩᱥᱨᱟᱹ ᱵᱟᱹᱵᱩ ᱢᱟᱥᱮ ᱪᱮᱫ ᱞᱮᱠᱟᱱ ᱠᱚ ᱧᱮᱞ ᱠᱚᱢ? ᱟᱫᱚ ᱟᱡ ᱢᱟ ᱧᱩᱛᱩᱢ ᱢᱟ ᱵᱟᱭ ᱵᱟᱲᱟᱭᱟ᱾ ᱥᱩᱫ ᱛᱩᱫ ᱠᱟᱛᱮ ᱫᱮᱠᱷᱟᱣ ᱞᱮᱫ ᱠᱚᱣᱟᱭ ᱡᱮᱛᱮ ᱵᱮᱲᱮ ᱩᱱᱤ ᱚᱠᱚᱭ ᱵᱩᱰᱷᱤ ᱱᱟᱦᱟᱜ ᱮ ᱤᱭᱟᱹ ᱟᱠᱚ ᱠᱟᱱᱟ, ᱩᱱᱤ ᱵᱩᱰᱷᱤ ᱫᱚ ᱱᱟᱦᱟᱜ ᱠᱚ ᱦᱟᱛᱚᱢᱟᱭᱟ ᱡᱷᱚᱛᱚ ᱠᱚᱛᱮ᱾ ᱟᱫᱚ ᱱᱚᱜᱼᱚᱭ ᱦᱟᱛᱚᱢ ᱱᱚᱜᱼᱚ ᱱᱚᱝᱠᱟᱱ ᱠᱚ᱾ ᱚᱦᱚ, ᱱᱩᱠᱩ ᱫᱚ ᱵᱟᱹᱵᱩ ᱥᱤᱢ ᱵᱩᱥᱟᱹᱲ ᱛᱤᱱᱟᱹᱜ ᱢᱮᱱᱟᱜ ᱠᱚᱣᱟ? ᱚᱱᱟ ᱥᱟᱛ ᱵᱚᱭᱦᱟ ᱟᱯᱮ ᱦᱚᱸ ᱞᱮ ᱢᱤᱢᱤᱫᱴᱟᱝ ᱟᱹᱜᱩ ᱠᱚᱯᱮ, ᱚᱠᱚᱭ ᱥᱤᱢ ᱦᱚᱸ ᱚᱠᱚᱭ ᱦᱚᱸ ᱟᱞᱚᱯᱮ ᱡᱚᱴᱮᱫ ᱠᱚᱣᱟ᱾ ᱟᱪᱪᱷᱟ᱾ ᱟᱫᱚ ᱤᱱᱟᱹ ᱠᱷᱟᱱ ᱢᱤᱫᱴᱟᱝ ᱢᱤᱫᱴᱟᱝ ᱛᱮ ᱩᱰᱩᱠ ᱠᱚᱣᱟᱭ, ᱱᱟᱛᱮ ᱪᱟᱞ ᱟᱠᱚᱣᱟᱭ᱾ ᱟᱫᱚ ᱚᱱᱠᱟ ᱜᱮ ᱡᱷᱚᱛᱚ ᱦᱚᱲ ᱛᱩᱨᱩᱭ ᱵᱚᱭᱦᱟ ᱡᱟᱠ ᱠᱚ ᱤᱫᱤ ᱠᱮᱫ ᱠᱚᱣᱟ᱾ ᱟᱡᱤᱡ ᱥᱤᱢ ᱜᱮᱛᱟᱨ ᱞᱟᱹᱜᱤᱫ ᱛᱮᱢᱟ ᱟᱡ ᱦᱚᱸ ᱦᱚᱲ ᱢᱮᱛᱟᱭ ᱠᱟᱱᱟ, "ᱟᱢ ᱫᱚ ᱟᱢ ᱞᱟᱹᱜᱤᱫ ᱫᱚ ᱟᱢ ᱜᱮ ᱥᱟᱵ ᱠᱟᱛᱮ ᱟᱬᱜᱚᱭᱟᱢ᱾" ᱪᱮᱫ ᱞᱮᱠᱟᱨᱤᱧ ᱟᱬᱜᱚᱱᱟ? ᱚᱱᱠᱟ ᱜᱮ ᱠᱟᱹᱴᱤᱡ ᱦᱟᱲᱟᱢ ᱟᱬᱜᱚ ᱢᱮ, ᱛᱤᱱᱟᱹᱜ ᱤᱧ ᱪᱚᱴ ᱠᱟᱱ ᱫᱚ᱾ ᱵᱟᱹᱭ ᱵᱟᱹᱭ ᱛᱮ ᱟᱬᱜᱚ ᱦᱤᱡᱩᱜ ᱠᱟᱱᱟᱭ, ᱩᱱ ᱡᱚᱠᱷᱚᱱ ᱩᱞᱴᱟᱹᱣ ᱞᱮᱱᱟ ᱫᱚ, ᱩᱞᱴᱟᱹᱣ ᱜᱚᱡ ᱩᱛᱟᱹᱨ ᱮᱱᱟ᱾ ᱩᱞᱴᱟᱹᱣ ᱟᱡ ᱜᱮ, ᱩᱱᱤ ᱛᱤᱭᱩ ᱜᱮ᱾ ᱛᱤᱭᱩ ᱩᱞᱴᱟᱹᱣ ᱜᱚᱡ ᱩᱛᱟᱹᱨ ᱮᱱᱟ᱾ ᱩᱞᱴᱟᱹᱣ ᱜᱚᱡ ᱩᱛᱟᱹᱨ ᱮᱱᱟ᱾ ᱩᱱᱤ ᱫᱚ ᱚᱸᱰᱮ ᱱᱟᱜ ᱯᱚᱨᱚᱢᱯᱚᱨᱟᱭ ᱮᱢᱟ ᱠᱚ ᱠᱟᱱ ᱱᱟᱜ, ᱩᱱᱤ ᱫᱚ ᱟᱭᱳ ᱜᱮ ᱚᱱᱟ ᱫᱚᱭ ᱠᱟᱹᱢᱤ ᱠᱮᱜᱼᱟ᱾ ᱚᱱᱟᱛᱮ ᱡᱚᱡᱚᱢ ᱛᱤ ᱛᱮ ᱮᱱᱟᱝ ᱮ ᱥᱟᱵ ᱞᱮᱫᱮ ᱛᱮ ᱧᱩᱨ ᱠᱟᱛᱮ ᱜᱚᱡ ᱟᱠᱟᱱ ᱫᱚᱭ, ᱵᱟᱞᱮ ᱵᱩᱥᱟᱹᱜ, ᱚᱱᱟ ᱛᱮᱵᱚᱱ ᱢᱮᱥᱟᱭᱮ ᱠᱟᱱᱟ᱾ ᱩᱱᱤ ᱫᱚ ᱟᱡ ᱡᱚᱡᱚᱢ ᱯᱮᱭᱟ ᱡᱤᱱᱤᱥ ᱠᱚ ᱧᱩᱢ ᱠᱮᱜᱼᱟ᱾ ᱠᱤᱲᱟᱹ ᱠᱚ ᱵᱮᱱᱟᱣᱮᱜᱼᱟ, ᱫᱷᱚᱨᱲᱮ ᱠᱤᱲᱟᱹ, ᱠᱷᱩᱱᱴᱤ ᱠᱚ ᱫᱚ ᱵᱮᱲᱟ ᱨᱟᱠᱟᱵ ᱥᱮᱫ ᱥᱟᱢᱟᱝ ᱠᱟᱛᱮ ᱢᱤᱫ ᱫᱷᱟᱣ ᱠᱚ ᱢᱟᱜᱮᱜᱼᱟ, ᱥᱟᱢᱟᱝ ᱠᱟᱛᱮ ᱢᱤᱫ ᱫᱷᱟᱣ ᱠᱚ ᱢᱟᱜᱮᱜᱼᱟ, ᱩᱛᱛᱚᱨ ᱥᱮᱫ ᱥᱟᱢᱟᱝ ᱯᱩᱱ ᱠᱚᱬ ᱠᱟᱛᱮ ᱠᱚ ᱯᱟᱲᱟᱜᱮᱜᱼᱟ᱾ ᱚᱱᱟ ᱯᱩᱱ ᱠᱚᱬ ᱯᱟᱲᱟᱜ ᱵᱷᱤᱛᱨᱤ ᱨᱮ ᱚᱱᱟ ᱫᱷᱚᱨᱲᱮ ᱠᱤᱲᱟᱹ, ᱫᱷᱚᱨᱲᱮ ᱠᱷᱩᱱᱴᱤ, ᱫᱷᱚᱨᱲᱮ ᱛᱟᱦᱮᱸ ᱠᱟᱱᱟ ᱟᱡᱟᱜ ᱡᱚᱡᱚᱢ ᱛᱤ ᱯᱟᱦᱴᱟ᱾ ᱟᱪᱪᱷᱟ, ᱟᱪᱪᱷᱟ᱾ ᱚᱱᱟ ᱛᱮᱫᱚ ᱩᱱᱠᱩ ᱫᱚᱠᱚ ᱵᱟᱝ ᱠᱟᱱᱟ, ᱮᱱᱟᱝ ᱨᱮ ᱟᱡ ᱜᱮ ᱟᱹᱜᱩ ᱛᱚᱨᱟ ᱟᱠᱟᱱᱟ᱾ ᱟᱪᱪᱷᱟ, ᱛᱚᱵᱮ ᱱᱚᱰᱮ ᱠᱷᱚᱱ ᱠᱟᱛᱷᱟ ᱵᱟᱲᱟᱭ ᱧᱟᱢᱚᱜ ᱠᱟᱱᱟ ᱡᱮ ᱡᱷᱚᱛᱚ ᱦᱚᱲ ᱨᱮᱱ ᱢᱤᱫᱴᱟᱝ ᱢᱤᱫᱴᱟᱝ ᱥᱤᱢ ᱫᱚ ᱢᱮᱱᱟᱜ ᱠᱚᱣᱟ᱾ ᱢᱮᱱᱟᱜ ᱠᱚ ᱛᱟᱵᱚᱱᱟ ᱡᱷᱚᱛᱚ ᱦᱚᱲ ᱨᱮᱱ᱾ ᱩᱱᱤ ᱩᱱ ᱡᱚᱠᱷᱟᱜ ᱚᱱᱟ ᱫᱚ ᱚᱠᱟ ᱠᱷᱚᱱ ᱛᱟᱦᱮᱸ ᱦᱮᱡ ᱮᱱᱟ? ᱚᱱᱮ ᱡᱮ ᱛᱤᱭᱩᱜ ᱡᱚᱠᱷᱟᱜ ᱩᱱᱤ ᱧᱩᱨ ᱜᱚᱡ ᱮᱱ ᱫᱚᱭ᱾ ᱦᱳᱭ᱾ ᱡᱷᱚᱛᱚ ᱦᱚᱲ ᱵᱟᱠᱚ ᱮᱢᱟ ᱠᱚ, ᱟᱡᱤᱡ ᱵᱷᱟᱜᱽ ᱵᱷᱟᱜᱽ ᱫᱚ ᱟᱡ ᱜᱮ᱾ ᱫᱚ ᱵᱟᱹᱲᱛᱤ ᱛᱟᱦᱮᱸᱭᱮᱱᱟ, ᱩᱱᱤ ᱫᱚ ᱜᱚᱡ ᱠᱟᱛᱮ ᱨᱮᱦᱚᱸ ᱠᱚ ᱮᱢᱟᱫᱮᱭᱟ᱾ ᱟᱪᱪᱷᱟ, ᱚᱱᱟ ᱤᱫᱤ ᱠᱟᱛᱮ ᱜᱮ ᱱᱟᱦᱟᱜ ᱱᱤᱛᱚᱜᱟᱜ ᱟᱵᱚᱱᱟᱜ ᱟᱡ ᱮ ᱜᱚᱡ ᱮᱱ ᱠᱷᱟᱱ ᱟᱡᱤᱡ ᱥᱤᱢ ᱦᱚᱸ᱾ ᱟᱪᱪᱷᱟ, ᱟᱪᱪᱷᱟ, ᱠᱟᱛᱷᱟ ᱫᱚ ᱛᱚᱵᱮ ᱱᱚᱣᱟ ᱠᱟᱱᱟ᱾ ᱟᱪᱪᱷᱟ, ᱛᱚᱵᱮ ᱥᱟᱱᱟᱢ ᱦᱚᱲ ᱵᱚᱱ ᱯᱟᱹᱦᱤᱞ ᱵᱟᱝ ᱟᱹᱜᱤᱞ ᱦᱟᱯᱲᱟᱢ ᱵᱤᱫᱟᱹᱞ ᱠᱷᱚᱱ ᱜᱮ ᱱᱚᱣᱟ ᱢᱟᱱᱮ ᱵᱮᱵᱚᱥᱛᱷᱟ ᱫᱚ ᱱᱟᱦᱟᱜ ᱢᱮᱱᱟᱜ ᱛᱟᱵᱚᱱᱟ, ᱚᱱᱟᱛᱮ ᱱᱤᱛ ᱨᱮᱦᱚᱸ ᱢᱤᱫ ᱦᱚᱲᱮ ᱜᱚᱡ, ᱚᱱᱟ ᱥᱟᱶᱛᱮ ᱢᱤᱫᱴᱟᱝ ᱵᱩᱥᱟᱹᱜ ᱫᱚ ᱫᱷᱚᱨᱲᱮ ᱵᱩᱥᱟᱹᱜ ᱵᱚᱱ ᱢᱮᱛᱟᱭ ᱠᱟᱱᱟ᱾ ᱩᱱᱤ ᱫᱷᱚᱨᱲᱮ ᱠᱷᱩᱱᱴᱤ ᱨᱮᱵᱚᱱ ᱫᱷᱚᱨᱲᱮ ᱠᱤᱲᱟᱹ᱾ ᱫᱷᱚᱨᱲᱮ ᱠᱷᱩᱱᱴᱤ ᱨᱮ ᱫᱷᱚᱨᱲᱮ ᱠᱤᱲᱟᱹ ᱛᱮ ᱩᱱᱤ ᱵᱩᱥᱩᱵ ᱫᱚ ᱠᱟᱱᱴᱟ ᱠᱟᱛᱮ ᱵᱚᱱ ᱞᱟᱴᱷᱟᱭᱮ ᱠᱟᱱᱟ᱾ ᱡᱮ ᱩᱱᱤ ᱫᱚ ᱟᱡ ᱥᱟᱶᱛᱮ ᱨᱤᱱᱤᱡ ᱠᱟᱱᱟᱭ, ᱟᱡ ᱥᱟᱶ ᱛᱮᱜᱮ ᱤᱫᱤ ᱮᱢᱟᱭ ᱢᱮᱱᱛᱮ᱾ ᱢᱟ ᱛᱚᱵᱮ ᱡᱚᱦᱟᱨ ᱜᱮ᱾